ᱦᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱛᱮᱦᱮᱧ ᱫᱚ ᱢᱤᱫᱴᱟᱝ ᱥᱟᱭᱨᱤ ᱵᱚᱛᱮᱧ ᱦᱮᱡ ᱮᱱᱟ᱾ ᱟᱨ ᱢᱤᱫᱴᱟᱝ ᱫᱚ ᱪᱮᱫ, ᱵᱟᱨᱭᱟ ᱯᱮᱭᱟ ᱥᱟᱭᱨᱤ ᱵᱚᱛᱮᱧ ᱦᱮᱡ ᱮᱱᱟ᱾ ᱫᱮᱞᱟ, ᱥᱟᱭᱨᱤ ᱵᱚᱱ ᱟᱸᱡᱚᱢ ᱞᱮᱜᱮ᱾ ᱟᱪᱪᱷᱟ, ᱛᱮᱦᱮᱧ ᱦᱚᱸ ᱥᱟᱭᱨᱤ ᱵᱚᱛᱮᱢ ᱦᱮᱡ ᱠᱟᱱᱟ? ᱟᱹᱰᱤ ᱡᱷᱟᱠᱟᱥ ᱡᱷᱟᱠᱟᱥ ᱥᱟᱭᱨᱤᱢ ᱞᱟᱹᱭᱫᱟ᱾ ᱢᱟᱢᱟ, ᱛᱮᱦᱮᱧ ᱪᱮᱫ ᱞᱮᱠᱟᱱᱟᱜ ᱮᱢ ᱟᱸᱡᱚᱢ ᱞᱮᱭᱟ, ᱞᱟᱹᱭ ᱞᱮᱢ᱾ ᱟᱸᱡᱚᱢ ᱢᱮ, ᱟᱸᱡᱚᱢ ᱢᱮ ᱞᱚᱴᱚ, ᱛᱮᱦᱮᱧᱟᱜ ᱥᱟᱭᱨᱤ ᱟᱸᱡᱚᱢ ᱢᱮ᱾ ᱟᱨᱮ ᱟᱸᱡᱚᱢ ᱤᱫᱟᱹᱧ, ᱞᱟᱹᱭ ᱢᱮᱥᱮ, ᱞᱟᱹᱭ ᱢᱮ, ᱛᱮᱦᱮᱧ ᱪᱮᱫ ᱞᱮᱠᱟᱱᱟᱜ ᱮᱢ ᱞᱟᱹᱭᱟ? ᱫᱟᱜ ᱨᱮᱜᱮ ᱦᱟᱹᱠᱩ ᱫᱚᱠᱚ ᱧᱟᱢᱚᱜᱼᱟ, ᱴᱟᱺᱰᱤ ᱨᱮᱫᱚ ᱵᱟᱝ᱾ ᱫᱟᱜ ᱨᱮᱜᱮ ᱦᱟᱹᱠᱩ ᱫᱚᱠᱚ ᱧᱟᱢᱚᱜᱼᱟ, ᱴᱟᱺᱰᱤ ᱨᱮᱫᱚ ᱵᱟᱝ᱾ ᱣᱟᱣᱟ, ᱣᱟᱣᱟ, ᱵᱮᱲᱮᱢ ᱞᱟᱹᱭᱫᱟ, ᱵᱮᱲᱮᱢ ᱞᱟᱹᱭᱫᱟ, ᱞᱟᱹᱭ ᱢᱮ, ᱞᱟᱹᱭ ᱢᱮ᱾ ᱫᱟᱜ ᱨᱮᱜᱮ ᱦᱟᱹᱠᱩ ᱫᱚᱠᱚ ᱧᱟᱢᱚᱜᱼᱟ, ᱴᱟᱺᱰᱤ ᱨᱮᱫᱚ ᱵᱟᱝ᱾ ᱮ ᱠᱩᱲᱤ, I love you ᱧ ᱢᱮᱛᱟᱢᱟ, ᱨᱮᱵᱮᱱᱟᱢ ᱥᱮ ᱵᱟᱝ? ᱣᱟ, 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 ᱡᱷᱟᱠᱟᱥ, ᱡᱷᱟᱠᱟᱥ᱾ ᱱᱚᱝᱠᱟ ᱡᱩᱫᱤ ᱠᱩᱲᱤ ᱢᱮᱛᱟᱭᱟ, ᱛᱟᱦᱚᱞᱮ ᱠᱷᱟᱱ ᱮᱠᱫᱚᱢᱮ ᱨᱮᱵᱮᱱᱟ, ᱨᱮᱵᱮᱱ ᱩᱛᱟᱹᱨᱚᱜᱼᱟᱭ᱾ ᱪᱮᱫ ᱞᱮᱠᱟ ᱦᱩᱭᱩᱜ ᱠᱟᱱᱟ ᱥᱟᱭᱨᱤ? ᱞᱟᱹᱭ ᱢᱮ, ᱪᱮᱫ ᱞᱮᱠᱟ ᱦᱩᱭᱩᱜ ᱠᱟᱱᱟ? ᱣᱟ, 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 ᱵᱮᱲᱮ ᱦᱩᱭᱩᱜ ᱠᱟᱱᱟ, ᱵᱮᱲᱮ᱾ ᱟᱨᱚ ᱞᱟᱹᱭ ᱢᱮ, ᱡᱷᱟᱠᱟᱥ ᱦᱩᱭᱩᱜ ᱠᱟᱱᱟ, ᱡᱷᱟᱠᱟᱥ᱾ ᱦᱟᱯᱳᱭ, ᱦᱟᱯᱳᱭ, ᱟᱢ ᱫᱚ ᱟᱸᱡᱚᱢ ᱢᱮ, ᱟᱨᱚᱧ ᱞᱟᱹᱭᱫᱟ, ᱟᱨᱦᱚᱸᱧ ᱞᱟᱹᱭᱫᱟ ᱥᱟᱭᱨᱤ᱾ ᱦᱚᱨᱛᱮ ᱪᱟᱞᱟᱜ ᱛᱩᱞᱩᱡ, ᱞᱟᱸᱫᱟ ᱢᱩᱞᱩᱡ ᱢᱩᱞᱩᱡ᱾ ᱚᱠᱟ ᱦᱚᱨ ᱥᱮᱱᱮᱢ ᱪᱟᱞᱟᱜ ᱠᱟᱱᱟ ᱭᱟ, ᱢᱩᱞᱩᱡ ᱢᱩᱞᱩᱡ ᱞᱟᱸᱫᱟ ᱠᱟᱛᱮ? ᱚᱠᱟ ᱦᱚᱨ ᱥᱮᱱᱮᱢ ᱪᱟᱞᱟᱜ ᱠᱟᱱᱟ? ᱦᱟᱯᱳᱭ, ᱦᱟᱯᱳᱭ, ᱞᱟᱹᱭ ᱢᱩᱪᱟᱹᱫ ᱦᱚᱪᱚᱣᱟᱹᱧ ᱢᱮ, ᱛᱟᱨᱯᱚᱨᱮᱢ ᱞᱟᱹᱭᱟ ᱥᱟᱭᱨᱤ ᱪᱮᱫ ᱞᱮᱠᱟ ᱦᱩᱭᱩᱜ ᱠᱟᱱᱟ᱾ ᱟᱪᱪᱷᱟ, ᱟᱪᱪᱷᱟ, ᱞᱟᱹᱭ ᱞᱮᱢ, ᱞᱟᱹᱭ ᱢᱩᱪᱟᱹᱫ ᱞᱮᱢ, ᱛᱟᱨᱯᱚᱨᱮᱧ ᱞᱟᱹᱭᱫᱟ ᱪᱮᱫ ᱞᱮᱠᱟ ᱦᱩᱭᱩᱜ ᱠᱟᱱᱟ᱾ ᱦᱚᱨᱛᱮ ᱪᱟᱞᱟᱜ ᱛᱩᱞᱩᱡ, ᱞᱟᱸᱫᱟ ᱢᱩᱞᱩᱡ ᱢᱩᱞᱩᱡ, ᱟᱢᱨᱮᱱ ᱦᱤᱨᱳ ᱛᱟᱦᱮᱱ ᱛᱩᱞᱩᱡ᱾ ᱣᱟ, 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 ᱵᱮᱲᱟ ᱦᱩᱭᱩᱜ ᱠᱟᱱᱟ᱾ ᱢᱟ, ᱢᱟ, ᱞᱟᱹᱭ ᱢᱩᱪᱟᱹᱫ ᱢᱮ, ᱞᱟᱹᱭ ᱢᱩᱪᱟᱹᱫ ᱢᱮ᱾ ᱦᱚᱨᱛᱮ ᱪᱟᱞᱟᱜ ᱛᱩᱞᱩᱡ, ᱞᱟᱸᱫᱟ ᱢᱩᱞᱩᱡ ᱢᱩᱞᱩᱡ, ᱟᱢᱨᱮᱱ ᱦᱤᱨᱳ ᱛᱟᱦᱮᱱ ᱛᱩᱞᱩᱡ, ᱠᱩᱲᱤᱢ ᱨᱤᱡᱷᱟᱹᱣᱤᱧ ᱠᱟᱱ, ᱟᱨ ᱯᱮ ᱢᱟᱦᱟ ᱫᱩᱞᱟᱹᱲ ᱠᱟᱛᱮ ᱮᱢ ᱧᱤᱨ ᱵᱟᱹᱜᱤᱣᱤᱧ ᱠᱟᱱ᱾ ᱟᱦ, ᱵᱮᱲᱟᱭᱟᱢ ᱞᱟᱹᱭ ᱠᱮᱫ ᱱᱚᱣᱟ ᱫᱚ᱾ ᱟᱦ, ᱟᱹᱰᱤ ᱫᱩᱠ ᱨᱮᱱᱟᱜ ᱥᱟᱭᱨᱤᱢ ᱞᱟᱹᱭᱫᱟ᱾ ᱧᱤᱨ ᱵᱟᱹᱜᱤᱭᱟᱜ ᱢᱮᱭᱟᱭ? ᱦᱮᱸ ᱭᱟ, ᱱᱚᱣᱟ ᱫᱚ ᱟᱹᱰᱤ ᱫᱩᱠ ᱨᱮᱭᱟᱜ ᱥᱟᱭᱨᱤ ᱠᱟᱱ ᱜᱮᱭᱟ᱾ ᱱᱮᱛᱟᱨ ᱨᱮᱱ ᱠᱩᱲᱤ ᱫᱚ ᱚᱱᱠᱟ ᱜᱮᱭᱟ, ᱟᱠᱚᱨᱮᱱ ᱦᱤᱨᱳ ᱛᱟᱦᱮᱱ ᱛᱩᱞᱩᱡ ᱦᱚᱸᱭ ᱫᱩᱞᱟᱹᱲᱟᱢᱟ ᱵᱟᱨ ᱥᱤᱧ ᱵᱟᱨ ᱧᱤᱫᱟᱹ ᱞᱟᱹᱜᱤᱫ, ᱟᱨ ᱛᱟᱞᱟ ᱴᱟᱺᱰᱤ ᱨᱮᱭ ᱧᱤᱨ ᱵᱟᱹᱜᱤ ᱚᱴᱚᱣᱟᱢᱟ᱾ ᱢᱟ ᱪᱮᱫ ᱮᱢ ᱢᱮᱛᱟᱭᱟ, ᱱᱚᱝᱠᱟ ᱜᱮᱛᱚ ᱱᱮᱛᱟᱨᱟᱜ ᱫᱩᱞᱟᱹᱲ ᱫᱚ᱾ ᱦᱮᱸ ᱭᱟ ᱞᱚᱴᱚ, ᱴᱷᱤᱠ ᱜᱮᱢ ᱢᱮᱱ ᱠᱟᱫᱟ᱾ ᱱᱮᱛᱟᱨᱟᱜ ᱫᱩᱞᱟᱹᱲ ᱫᱚ ᱱᱚᱝᱠᱟ ᱜᱮ, ᱮᱸᱜᱟᱛᱮᱱᱟᱜ ᱜᱮ ᱵᱟᱨ ᱥᱤᱧ ᱵᱟᱨ ᱧᱤᱫᱟᱹ ᱫᱩᱞᱟᱹᱲ ᱢᱮ ᱟᱨ ᱧᱤᱨ ᱵᱟᱹᱜᱤ ᱚᱴᱚᱣᱟᱢᱟ᱾ ᱮᱸᱜᱟᱛᱮᱱᱟᱜ ᱜᱮ ᱪᱮᱫ ᱮᱢ ᱢᱮᱱᱟ, ᱱᱮᱛᱟᱨ ᱫᱚ ᱚᱱᱟ ᱥᱮᱛᱟ ᱫᱩᱞᱟᱹᱲ ᱠᱟᱱ ᱜᱮᱭᱟ᱾ ᱦᱮᱸ ᱛᱚ ᱢᱟ, ᱟᱨᱦᱚᱸ ᱥᱟᱭᱨᱤ ᱟᱸᱡᱚᱢᱤᱧ ᱛᱟᱞᱟᱝ ᱢᱮ᱾ ᱟᱨᱚ ᱞᱟᱹᱭ ᱢᱮ ᱥᱟᱭᱨᱤ, ᱢᱟ ᱢᱟ, ᱵᱟᱨᱭᱟ ᱯᱮᱭᱟ ᱞᱟᱹᱭ ᱢᱮ᱾ ᱵᱟᱝ ᱭᱟ, ᱛᱮᱦᱮᱧ ᱫᱚ ᱚᱱᱠᱟ ᱜᱮ, ᱟᱨᱦᱚᱸ ᱮᱴᱟᱜ ᱫᱤᱱ ᱱᱚᱝᱠᱟ ᱜᱤᱧ ᱞᱟᱹᱭᱟ᱾ ᱛᱮᱦᱮᱧ ᱫᱚ ᱱᱤᱱᱟᱹᱜ ᱜᱮ, ᱟᱨᱚ ᱮᱴᱟᱜ ᱫᱤᱱ᱾ ᱦᱟᱯᱮ ᱦᱟᱯᱮ, ᱛᱷᱤᱨ ᱞᱮᱱ ᱢᱮ ᱞᱚᱴᱚ, ᱢᱤᱫᱴᱮᱱ ᱠᱟᱛᱷᱟᱧ ᱞᱟᱹᱭ ᱞᱮᱜᱮ, ᱟᱸᱡᱚᱢ ᱢᱮ᱾ ᱪᱮᱫ ᱠᱟᱛᱷᱟᱭᱟ ᱚᱱᱠᱟᱱᱟᱜ? ᱞᱟᱹᱭ ᱢᱮ, ᱪᱮᱫ ᱠᱟᱛᱷᱟ ᱠᱟᱱᱟ? ᱱᱚᱣᱟ ᱪᱮᱱᱮᱞ ᱡᱟᱦᱟᱸᱭ ᱠᱚ ᱱᱤᱛ ᱛᱚᱠ ᱠᱚ ᱟᱹᱣᱨᱤ ᱯᱮ ᱥᱟᱵᱥᱠᱨᱟᱭᱤᱵᱟ, ᱩᱱᱠᱩ ᱫᱚ ᱥᱟᱵᱥᱠᱨᱟᱭᱤᱵ ᱯᱮ, ᱟᱨ ᱱᱚᱣᱟ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ ᱯᱮ, ᱠᱚᱢᱮᱱᱴ ᱯᱮ, ᱟᱨ ᱜᱟᱛᱮ ᱴᱷᱮᱱ ᱥᱮᱭᱟᱨ ᱯᱮ᱾